ᱱᱚᱰᱮ ᱟᱯᱮ ᱱᱚᱜᱼᱚᱭ ᱛᱟᱨᱟ ᱱᱚᱣᱟ ᱵᱚ ᱚᱞ ᱠᱮᱜᱼᱟ, ᱟᱠᱟᱨ ᱚᱠᱚᱨᱤᱡ ᱱᱚᱜᱼᱚᱭ ᱛᱟᱨᱟ ᱱᱚᱣᱟ ᱵᱚ ᱚᱞ ᱠᱮᱜᱼᱟ, ᱱᱚᱣᱟ ᱚᱠᱚᱨᱤᱡ ᱱᱚᱜᱼᱚᱭ ᱛᱟᱨᱟ, ᱮᱱᱠᱷᱟᱱ ᱱᱚᱣᱟ ᱵᱚ ᱚᱞ ᱠᱮᱜᱼᱟ, ᱟᱠᱟᱨ ᱚᱠᱚᱨᱤᱡ ᱱᱚᱜᱼᱚᱭ ᱛᱟᱨᱟ ᱢᱮᱱ ᱟᱠᱟᱫ ᱮᱱᱟᱝ ᱨᱮ, ᱵᱟᱠᱷᱟᱱ ᱱᱚᱣᱟ ᱴᱷᱮᱱ ᱵᱚᱱ ᱧᱮᱞ ᱫᱟᱲᱮᱭᱟᱜᱼᱟ, ᱱᱚᱣᱟ ᱧᱮᱞ ᱠᱮᱜᱼᱟ, ᱮᱱᱠᱷᱟᱱ ᱪᱮᱫ ᱦᱩᱭᱱᱟ? ᱱᱚᱣᱟ ᱦᱟᱞᱟ᱾ ᱚᱱᱠᱟᱜᱮ ᱱᱚᱣᱟ ᱧᱮᱞ ᱞᱮᱜᱮ ᱵᱚᱱ, ᱱᱚᱣᱟ ᱵᱚᱫᱚᱞ ᱛᱮ ᱪᱮᱫ ᱦᱩᱭᱱᱟ? ᱱᱚᱣᱟ ᱦᱩᱭᱱᱟ, ᱱᱚᱣᱟ ᱧᱮᱞ ᱠᱮᱜᱼᱟ, ᱱᱚᱣᱟ ᱟᱠᱟᱨ ᱵᱚᱫᱚᱞ ᱛᱮ ᱪᱮᱫ ᱦᱩᱭᱩᱜ ᱠᱟᱱᱟ? ᱟᱠᱟᱨ ᱵᱚᱫᱚᱞ ᱛᱮ ᱱᱚᱜᱼᱚᱭ ᱛᱟᱨᱟ, ᱵᱟᱠᱷᱟᱱ ᱱᱚᱰᱮ ᱦᱚᱸᱵᱚᱱ ᱧᱮᱞ ᱫᱟᱲᱮᱭᱟᱜᱼᱟ, ᱟᱠᱟᱨ ᱵᱚᱫᱚᱞ ᱛᱮ ᱱᱚᱣᱟ ᱦᱩᱭᱱᱟ, ᱱᱚᱣᱟ ᱚᱲᱚ ᱵᱚᱫᱚᱞ ᱛᱮ ᱪᱮᱫ ᱦᱩᱭᱩᱜ ᱠᱟᱱᱟ? ᱱᱚᱣᱟ ᱛᱟᱨᱟ, ᱱᱚᱣᱟ ᱵᱚ ᱚᱞ ᱫᱟᱲᱮᱭᱟᱜᱼᱟ᱾ ᱮᱱᱠᱷᱟᱱ ᱫᱚ ᱪᱮᱫ ᱦᱩᱭᱱᱟ? ᱤᱱᱟᱹ ᱯᱚᱨᱮ ᱱᱚᱣᱟ ᱵᱚᱫᱚᱞ ᱛᱮᱫᱚ ᱱᱚᱣᱟ ᱵᱚ ᱚᱞ ᱫᱟᱲᱮᱭᱟᱜᱼᱟ᱾ ᱮᱱᱠᱷᱟᱱ ᱪᱮᱫ ᱦᱩᱭᱱᱟ? ᱱᱚᱣᱟ ᱫᱚ ᱨᱟᱲᱟ, ᱱᱚᱣᱟ ᱫᱚ ᱦᱟᱞᱟ, ᱱᱚᱣᱟ ᱫᱚ ᱠᱟᱞᱟ᱾ ᱥᱟᱱᱟᱢ ᱠᱚ ᱡᱚᱦᱟᱨ, ᱦᱤᱨᱞᱟᱹ ᱢᱟᱨᱟᱝ ᱵᱩᱨᱩ ᱡᱚᱦᱟᱨ᱾ ᱛᱚᱵᱮ ᱪᱚᱞᱚ ᱟᱨ ᱢᱤᱫᱴᱟᱝ ᱵᱷᱤᱰᱤᱭᱳ ᱡᱚᱛᱚ ᱠᱚ ᱟᱛᱟᱝ ᱫᱟᱨᱟᱢ᱾ ᱛᱚᱵᱮ ᱛᱮᱦᱮᱧ ᱫᱚ ᱧᱮᱞᱟᱵᱚ ᱟᱵᱚ, ᱧᱮᱞ ᱞᱮᱜᱼᱟ ᱵᱚᱱ ᱚ ᱛᱮ, ᱟ ᱛᱮ, ᱤ ᱛᱮ, ᱩ ᱛᱮ, ᱮ ᱛᱮ, ᱛᱮᱦᱮᱧ ᱫᱚ ᱚ ᱛᱮ, ᱦᱮᱸ ᱥᱮ? ᱚ ᱛᱮ ᱡᱟᱦᱟᱸ ᱛᱤᱱᱟᱹᱜ ᱜᱮ, ᱦᱮᱸ ᱥᱮ, ᱚ ᱛᱮ ᱡᱟᱦᱟᱸ ᱛᱤᱱᱟᱹᱜ ᱜᱮ ᱟᱹᱭᱩᱨ ᱟᱠᱟᱫ ᱚᱛ ᱨᱟᱦᱟ ᱟᱲᱟᱝ ᱵᱟᱫ ᱠᱟᱛᱮ ᱱᱚᱣᱟ ᱟᱵᱚ ᱡᱚᱛᱚ ᱵᱚ ᱧᱮᱞᱟ, ᱚᱞᱟᱵᱚ, ᱥᱟᱵᱟᱫ ᱠᱚᱵᱚ ᱵᱮᱱᱟᱣᱟ, ᱚᱠᱟ ᱞᱮᱠᱟ ᱪᱮᱫ ᱠᱚ ᱪᱤᱠᱟᱹᱜ ᱠᱟᱱᱟ᱾ ᱛᱚᱵᱮ ᱪᱚᱞᱚ ᱵᱚ ᱧᱮᱞ ᱠᱟᱜ ᱞᱮᱜᱮ, ᱦᱮᱸ ᱥᱮ? ᱟᱵᱚ ᱚ ᱚᱞ ᱞᱟᱦᱟᱨᱮ, ᱦᱮᱸ ᱥᱮ, ᱪᱮᱫ ᱦᱩᱭᱩᱜ ᱠᱟᱱᱟ? ᱚᱛ ᱠᱟᱱᱟ᱾ ᱪᱮᱫ ᱦᱩᱭᱩᱜ ᱠᱟᱱᱟ ᱚᱱᱟ ᱫᱚ? ᱚ, ᱚᱛ, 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 ᱚᱢ᱾ ᱮᱱᱠᱷᱟᱱ ᱫᱚ ᱦᱩᱭᱩᱜ ᱠᱟᱱᱟ ᱛᱚ, ᱦᱮᱸ ᱥᱮ? ᱚᱛ, ᱱᱚᱣᱟ ᱦᱩᱭᱩᱜ ᱠᱟᱱᱟ ᱛᱚ᱾ ᱤᱱᱟᱹ ᱯᱚᱨᱮ ᱚ, ᱚᱜ, ᱚᱜ, ᱦᱮᱸ ᱥᱮ? ᱚᱜ, ᱚ, ᱜᱚ, ᱦᱮᱸ ᱥᱮ? ᱜᱚ ᱦᱩᱭᱩᱜ ᱠᱟᱱᱟ᱾ ᱤᱱᱟᱹ ᱯᱚᱨᱮ ᱚ, ᱚᱝ, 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 ᱚ, ᱝᱚ᱾ ᱱᱚᱣᱟ ᱫᱚ ᱪᱮᱫ ᱮᱢ ᱚᱞᱮᱜᱼᱟ ᱡᱩᱫᱤ ᱯᱮ ᱞᱟᱹᱭᱟ, ᱛᱟᱦᱚᱞᱮ ᱪᱮᱫ ᱤᱧ ᱚᱞᱮᱜᱼᱟ? ᱱᱚᱣᱟ ᱠᱚᱭᱚᱜ ᱛᱟᱵᱚᱱ ᱯᱮ᱾ ᱤᱧ ᱪᱮᱫ ᱤᱧ ᱢᱮᱱ ᱠᱮᱜᱼᱟ? ᱚ ᱛᱮ, ᱚ ᱛᱮ ᱡᱟᱦᱟᱸ ᱛᱤᱱᱟᱹᱜ ᱜᱮ ᱟᱹᱭᱩᱨ ᱠᱟᱜᱼᱟᱭ, ᱚᱛ ᱠᱷᱚᱱ ᱚ ᱫᱷᱟᱹᱵᱤᱡ ᱵᱚ ᱚᱞᱮᱜᱼᱟ᱾ ᱚᱛ ᱛᱮ, ᱚᱜ ᱛᱮ, ᱚᱝ ᱛᱮ, ᱚᱞ ᱛᱮ, ᱟᱛ ᱛᱮ, ᱟᱡ ᱛᱮ, ᱟᱢ ᱛᱮ, ᱟᱣ ᱛᱮ, ᱱᱚᱣᱟ ᱠᱚ ᱡᱚᱛᱚ, ᱡᱚᱛᱚ ᱚ ᱛᱮᱵᱚ ᱧᱮᱞ ᱟᱠᱟᱫᱼᱟ, ᱟ ᱛᱮᱵᱚ ᱧᱮᱞ ᱟᱠᱟᱫᱼᱟ, ᱤ ᱛᱮᱵᱚ ᱧᱮᱞ ᱟᱠᱟᱫᱼᱟ, ᱩ ᱛᱮᱵᱚ ᱧᱮᱞ ᱟᱠᱟᱫᱼᱟ, ᱮ ᱛᱮᱵᱚ ᱧᱮᱞ ᱟᱠᱟᱫᱼᱟ, ᱛᱮᱦᱮᱧ ᱫᱚᱵᱚ ᱧᱮᱞᱮᱜᱼᱟ ᱚ ᱛᱮ᱾ ᱦᱮᱸ ᱥᱮ? ᱱᱚᱣᱟ ᱛᱮ ᱡᱚᱛᱚ ᱟᱹᱭᱩᱨᱮᱜᱼᱟ, ᱡᱚᱛᱚ, ᱡᱚᱛᱚ᱾ ᱚᱠᱟ ᱞᱮᱠᱟ ᱥᱟᱵᱟᱫ ᱯᱟᱲᱦᱟᱜ ᱠᱟᱱᱟ, ᱚᱠᱟ ᱞᱮᱠᱟ ᱯᱟᱲᱦᱟᱜᱼᱟ, ᱚᱠᱟ ᱞᱮᱠᱟ ᱪᱮᱫ ᱠᱚ ᱵᱟᱝ ᱪᱤᱠᱟᱹᱜ ᱠᱟᱱᱟ, ᱚᱱᱟ ᱠᱚᱵᱚ ᱧᱮᱞᱟ ᱛᱮᱦᱮᱧ᱾ ᱦᱮᱸ ᱥᱮ? ᱚᱱᱟᱜᱮ᱾ ᱛᱚᱵᱮ ᱚᱝ ᱯᱚᱨᱮ ᱪᱮᱫ ᱦᱩᱭᱩᱜ ᱠᱟᱱᱟ? ᱚᱞ, ᱚ, ᱚᱞ, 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 ᱚ, ᱞᱚ᱾ ᱦᱮᱸ ᱥᱮ? ᱚᱞ, ᱚ, ᱞᱚ᱾ ᱤᱱᱟᱹ ᱯᱚᱨᱮ ᱪᱮᱫ ᱦᱩᱭᱩᱜ ᱠᱟᱱᱟ? ᱚ, ᱟᱠ, ᱚᱠ, ᱟ ᱠᱚ ᱚ, ᱠᱚ, ᱦᱮᱸ ᱥᱮ, ᱠᱚ᱾ ᱤᱱᱟᱹ ᱯᱚᱨᱮ ᱚ ᱟᱡ, ᱚᱡ᱾ ᱦᱮᱸ, ᱤᱱᱟᱹ ᱯᱚᱨᱮ ᱟᱡ ᱚ, ᱡᱚ᱾ ᱢᱤᱫᱴᱟᱝ ᱠᱟᱱᱦᱮᱲ ᱨᱮᱭᱟᱜ ᱠᱟᱛᱷᱟ, ᱟᱵᱚ ᱡᱚᱛᱚ ᱨᱮᱜᱮ ᱚᱧ ᱢᱮᱱᱮᱜᱼᱟ, ᱱᱚᱜᱼᱚ ᱱᱚᱣᱟ ᱟᱨ ᱱᱚᱜᱼᱚ ᱱᱚᱣᱟ ᱫᱚ ᱟᱲᱟᱝ ᱫᱚ ᱢᱤᱫ ᱢᱤᱫ ᱜᱮ ᱟᱸᱡᱚᱢᱚᱜ ᱠᱟᱱᱟ ᱟᱨ ᱢᱤᱫ ᱢᱤᱫ ᱜᱮ ᱟᱸᱡᱚᱢᱚᱜᱼᱟ, ᱦᱮᱸ ᱥᱮ? ᱡᱩᱫᱤ ᱟᱵᱚ ᱵᱚ ᱚᱞᱟ ᱛᱚᱣᱟ, ᱛᱚᱣᱟ ᱡᱩᱫᱤ ᱵᱚ ᱚᱞᱮᱜᱼᱟ, ᱮᱱᱠᱷᱟᱱ ᱪᱮᱫ ᱤᱧ ᱚᱞᱟ? ᱚ ᱛᱚ ᱚ, ᱛᱚ ᱦᱩᱭᱱᱟ, ᱟ ᱚ ᱟ, ᱣᱟ᱾ ᱮᱱᱠᱷᱟᱱ ᱱᱚᱣᱟ ᱦᱚᱸ ᱛᱚᱣᱟ ᱫᱚ ᱦᱩᱭᱩᱜ ᱠᱟᱱᱟ᱾ ᱟᱨ ᱡᱩᱫᱤ ᱱᱚᱣᱟᱧ ᱚᱞᱟ ᱚ ᱛᱚ ᱚ, ᱛᱚ, ᱟ ᱚ ᱟ, ᱣᱟ, ᱮᱱᱠᱷᱟᱱ ᱱᱚᱣᱟ ᱦᱚᱸ ᱛᱚᱣᱟ ᱫᱚ ᱦᱩᱭᱩᱜ ᱠᱟᱱ ᱜᱮᱭᱟ, ᱥᱮᱢ ᱜᱮ ᱟᱲᱟᱝᱚᱜ ᱠᱟᱱᱟ᱾ ᱤᱱᱟᱹ ᱜᱮ ᱠᱟᱛᱷᱟ ᱫᱚ᱾ ᱛᱚᱵᱮ ᱧᱮᱞᱮᱜᱼᱟ ᱵᱚ, ᱪᱚᱞᱚ᱾ ᱚ ᱟᱢ, ᱚᱢ, ᱟᱢ ᱚ, ᱢᱚ, ᱚ ᱟᱣ, ᱚᱣ, ᱟᱨ ᱟᱣ ᱚ, ᱣᱚ᱾ ᱦᱮᱸ ᱥᱮ? ᱤᱱᱟᱹ ᱯᱚᱨᱮ ᱵᱚᱱ ᱧᱮᱞ ᱤᱫᱤ ᱞᱮᱜᱮ, ᱪᱚᱞᱚ, ᱡᱚᱛᱚ ᱵᱚ ᱚᱞ ᱯᱩᱨᱟᱹᱣ ᱠᱟᱜ ᱞᱮᱜᱮ ᱪᱮᱫ ᱞᱮᱠᱟ ᱟᱲᱟᱝ ᱚᱠᱟ ᱠᱚ᱾ ᱤᱱᱟᱹ ᱯᱚᱨᱮ ᱟᱣ ᱦᱩᱭᱱᱟ, ᱚ ᱤᱥ, ᱚᱥ, ᱟᱨ ᱤᱥ ᱚ, ᱥᱚ᱾ ᱥᱩ ᱫᱚ ᱵᱟᱝᱟ, ᱥᱩ ᱡᱩᱫᱤ ᱦᱩᱭᱩᱜᱼᱟ, ᱤᱥ ᱩ ᱚᱞ ᱦᱩᱭᱩᱜᱼᱟ, ᱮᱱᱠᱷᱟᱱ ᱫᱚ ᱥᱩ᱾ ᱱᱚᱣᱟ ᱡᱮᱢᱚᱱ ᱥᱚ ᱠᱟᱱᱟ, ᱱᱚᱣᱟ ᱤᱥ ᱚ ᱥᱚ ᱦᱩᱭᱩᱜ ᱠᱟᱱᱟ, ᱟᱨ ᱚ, ᱤᱥ ᱚ ᱥᱚ, ᱱᱚᱣᱟ ᱦᱚᱸ ᱴᱷᱤᱠ ᱜᱮᱭᱟ, ᱥᱚ, ᱦᱮᱸ ᱥᱮ? ᱤᱱᱟᱹ ᱯᱚᱨᱮ ᱤᱥ ᱯᱚᱨᱮ ᱪᱮᱫ ᱦᱩᱭᱩᱜ ᱠᱟᱱᱟ? ᱤᱦ ᱦᱩᱭᱩᱜ ᱠᱟᱱᱟ᱾ ᱚ ᱤᱦ, ᱚᱦ, ᱤᱦ ᱚ, ᱚ᱾ ᱤᱱᱟᱹ ᱯᱚᱨᱮ ᱚ ᱤᱧ, ᱚᱧ, ᱦᱮᱸ, ᱤᱧ ᱚ, ᱧᱚ᱾ ᱤᱱᱟᱹ ᱯᱚᱨᱮ ᱚ ᱤᱨ, ᱚᱨ, ᱤᱨ ᱚ, ᱨᱚ᱾ ᱤᱱᱟᱹ ᱯᱚᱨᱮ ᱚ ᱩᱪ, ᱚᱪ, ᱦᱮᱸ, ᱚᱪ, ᱟᱨ ᱩᱪ ᱚ, ᱪᱚ᱾ ᱤᱱᱟᱹ ᱯᱚᱨᱮ ᱚ ᱩᱫ, ᱚᱫ, ᱟᱨ ᱩᱫ ᱚ, ᱫᱚ, ᱩᱫ ᱚ, ᱫᱚ᱾ ᱚ, ᱩᱬ, ᱚᱬ᱾ ᱟᱨ ᱚᱬ, ᱩᱬ, ᱚᱬ᱾ ᱦᱮᱸ ᱥᱮ? ᱤᱱᱟᱹ ᱯᱚᱨᱮ ᱚ, ᱩᱭ, ᱚᱭ᱾ ᱟᱨ ᱩᱭ, ᱚ, ᱭᱚ᱾ ᱤᱱᱟᱹ ᱯᱚᱨᱮ ᱚ, ᱮᱯ, ᱚᱯ᱾ ᱟᱨ ᱮᱯ, ᱚ, ᱯᱚ᱾ ᱦᱮᱸ ᱥᱮ? ᱤᱱᱟᱹ ᱯᱚᱨᱮ ᱚ, ᱮᱰ, ᱚᱰ᱾ ᱟᱨ ᱮᱰ, ᱚ, ᱰᱚ᱾ ᱚ, ᱮᱱ, ᱚᱱ᱾ ᱟᱨ ᱮᱱ, ᱚ, ᱱᱚ᱾ ᱚ, ᱮᱲ, ᱚᱲ᱾ ᱟᱨ ᱮᱲ, ᱚ, ᱲᱚ᱾ ᱡᱚᱛᱚ ᱵᱚ ᱯᱟᱲᱦᱟᱣᱟ ᱱᱟᱜ ᱚᱞ ᱯᱩᱨᱟᱹ ᱞᱟᱹᱜᱤᱫ᱾ ᱤᱱᱟᱹ ᱯᱚᱨᱮ ᱚ, ᱚᱴ, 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 ᱚ, ᱴᱚ᱾ ᱚ, ᱚᱯ, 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 ᱚ, ᱵᱚ᱾ ᱚ, ᱚᱝ, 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 ᱚ, ᱣᱚ᱾ ᱟᱨ ᱚ, ᱚᱦ, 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 ᱚ, ᱦᱚ᱾ ᱱᱚᱜᱼᱚ ᱱᱚᱝᱠᱟ, ᱱᱚᱣᱟ ᱠᱚ ᱱᱚᱝᱠᱟ ᱚᱞ ᱮᱱᱟ᱾ ᱛᱚᱵᱮ ᱪᱚᱞᱚ ᱵᱚ ᱯᱟᱲᱦᱟᱣ ᱠᱟᱜ ᱞᱮᱜᱮ ᱢᱤᱫ ᱫᱷᱟᱣ, ᱤᱱᱟᱹ ᱯᱚᱨᱮ ᱥᱟᱵᱟᱫ ᱵᱚ ᱵᱮᱱᱟᱣᱟ ᱮᱦᱚᱵ᱾ ᱚᱛ, ᱚᱦ, ᱚᱝ, ᱚᱨ, ᱚᱠ, ᱚᱪ, ᱚᱢ, ᱚ, ᱚᱥ, ᱚᱦ, ᱚᱧ, ᱚᱨ, ᱚᱪ, ᱚᱛ, ᱚᱲ, ᱚᱭ, ᱚᱯ, ᱚᱰ, ᱚᱱ, ᱚᱲ, ᱚᱴ, ᱚᱯ, ᱚᱝ, ᱚᱦ᱾ ᱱᱚᱝᱠᱟ᱾ ᱤᱱᱟᱹ ᱯᱚᱨᱮ ᱛᱚ, ᱜᱚ, ᱝᱚ, ᱞᱚ, ᱠᱚ, ᱱᱚᱰᱮ ᱫᱚ ᱚᱧ ᱚᱞ ᱠᱮᱜᱼᱟ᱾ ᱚ, ᱡᱚ, ᱢᱚ, ᱣᱚ, ᱥᱚ, ᱦᱚ, ᱧᱚ, ᱨᱚ, ᱪᱚ, ᱫᱚ, ᱬᱚ, ᱭᱚ, ᱯᱚ, ᱰᱚ, ᱱᱚ, ᱲᱚ, ᱴᱚ, ᱵᱚ, ᱣᱚ, ᱦᱚ᱾ ᱱᱚᱜᱼᱚ ᱱᱚᱝᱠᱟ᱾ ᱱᱚᱣᱟ ᱫᱚ ᱱᱚᱝᱠᱟ ᱯᱟᱲᱦᱟᱜ ᱠᱟᱱᱟ᱾ ᱟᱫᱚ ᱱᱚᱣᱟ ᱠᱚ ᱤᱫᱤ ᱠᱟᱛᱮ ᱠᱤᱪᱷᱩ ᱥᱟᱵᱟᱫ ᱵᱚ ᱵᱮᱱᱟᱣ ᱠᱟᱜ ᱞᱮᱜᱮ, ᱧᱮᱞ ᱟᱵᱚᱱ, ᱦᱮᱸ ᱥᱮ? ᱟᱵᱚ ᱡᱚᱛᱚ ᱜᱤᱧ ᱢᱮᱱ ᱟᱠᱟᱫᱟ, ᱱᱚᱣᱟ ᱚ ᱠᱷᱚᱱ ᱚ ᱫᱷᱟᱹᱵᱤᱡ ᱱᱤᱦᱟᱹᱛ ᱪᱮᱫᱚᱜ ᱢᱟᱵᱚ, ᱯᱟᱲᱦᱟᱣ ᱥᱟᱶᱛᱮ ᱚᱞ, ᱛᱚᱵᱮᱱᱟᱜ ᱱᱚᱛᱮ ᱮᱦᱚᱵ ᱵᱮᱱᱟᱜᱼᱟ᱾ ᱱᱚᱛᱮᱱᱟᱜ ᱠᱤᱪᱷᱩ ᱵᱟᱨᱭᱟ ᱯᱮᱭᱟ ᱜᱟᱱ ᱥᱟᱵᱟᱫ ᱵᱚ ᱵᱮᱱᱟᱣᱟ, ᱤᱱᱟᱹ ᱯᱚᱨᱮ ᱟᱨ ᱮᱴᱟᱜᱟᱜ ᱵᱚ ᱧᱮᱞ ᱧᱚᱜᱟ ᱠᱟᱹᱴᱤᱡ, ᱦᱮᱸ ᱥᱮ? ᱛᱚᱵᱮ ᱪᱚᱞᱚ ᱵᱚ ᱧᱮᱞ ᱠᱟᱜ ᱞᱮᱜᱮ᱾ ᱟᱵᱚ ᱱᱚᱰᱮ ᱵᱚ ᱚᱞᱟ, ᱜᱚᱜᱚ ᱵᱚ ᱚᱞᱟ᱾ ᱡᱩᱫᱤ ᱜᱚᱜᱚ, ᱜᱚᱜᱚ ᱱᱚᱝᱠᱟ ᱦᱚᱸ ᱚᱞ ᱜᱟᱱᱚᱜ ᱠᱟᱱᱟ, ᱜᱚ ᱞᱟᱦᱟ ᱵᱚ ᱯᱟᱸᱡᱟᱭᱟ, ᱚ, ᱚ, ᱜᱚ, ᱱᱚᱝᱠᱟ ᱦᱚᱸ ᱜᱚ, ᱦᱮᱸ ᱥᱮ, ᱟᱨᱦᱚᱸ ᱚᱱᱟᱨᱮ ᱜᱚ᱾ ᱮᱱᱠᱷᱟᱱ ᱪᱮᱫ ᱦᱩᱭᱱᱟ? ᱱᱚᱣᱟ ᱫᱚ ᱦᱩᱭᱱᱟ ᱜᱚᱜᱚ᱾ ᱜᱚᱜᱚ, ᱦᱮᱸ ᱥᱮ, ᱱᱚᱣᱟ ᱦᱚᱸ ᱦᱩᱭᱩᱜ ᱠᱟᱱᱟ᱾ ᱟᱨ ᱱᱚᱝᱠᱟ ᱦᱚᱸᱵᱚ ᱚᱞ ᱫᱟᱲᱮᱭᱟᱜᱼᱟ, ᱱᱚᱣᱟ ᱦᱚᱸ ᱜᱚᱜᱚ ᱫᱚ ᱦᱩᱭᱩᱜ ᱠᱟᱱᱟ᱾ ᱴᱷᱤᱠ ᱜᱮᱭᱟ? ᱚᱱᱠᱟᱜᱮ ᱡᱮᱢᱚᱱ ᱟᱵᱚ ᱡᱩᱫᱤ ᱵᱚ ᱚᱞᱟ, ᱟᱭᱳ ᱵᱚ ᱚᱞᱟ᱾ ᱟᱪᱪᱷᱟ, ᱟᱭᱳ ᱫᱚ ᱯᱮᱭᱟ ᱥᱟᱵᱟᱫ ᱨᱮᱱᱟᱜ ᱠᱟᱱᱟ, ᱯᱩᱱᱭᱟᱹ ᱥᱟᱵᱟᱫ ᱠᱟᱛᱮ ᱵᱚ ᱚᱞ ᱞᱮᱜᱮ᱾ ᱢᱚᱱᱮ ᱠᱟᱜ ᱢᱟ ᱟᱵᱚ ᱜᱚᱭᱚ ᱵᱚ ᱚᱞᱟ, ᱦᱮᱸ ᱥᱮ? ᱟᱵᱚ ᱚ, ᱚ, ᱜᱚ ᱥᱮᱞᱮᱫ ᱟᱹᱭ, ᱚ, ᱭᱚ, ᱱᱚᱝᱠᱟ ᱦᱚᱸ ᱜᱚᱭᱚ ᱫᱚ ᱦᱩᱭᱩᱜ ᱜᱮᱭᱟ᱾ ᱮᱱᱠᱷᱟᱱ ᱫᱚ ᱪᱮᱫ ᱦᱩᱭᱩᱜ ᱠᱟᱱᱟ? ᱮᱱᱠᱷᱟᱱ ᱱᱚᱣᱟ ᱫᱚ ᱜᱚᱭᱚ ᱫᱚ ᱦᱩᱭᱩᱜ ᱠᱟᱱ ᱜᱮᱭᱟ᱾ ᱟᱨ ᱱᱚᱝᱠᱟ ᱦᱚᱸ ᱜᱚᱭᱚ ᱫᱚ ᱦᱩᱭᱩᱜᱼᱟ, ᱚ, ᱚ, ᱜᱚ, ᱟᱹᱭ, ᱚ, ᱭᱚ, ᱱᱚᱝᱠᱟ ᱦᱚᱸ ᱜᱚᱭᱚ ᱫᱚ ᱦᱩᱭᱩᱜᱼᱟ᱾ ᱡᱮᱢᱚᱱ ᱟᱵᱚ ᱵᱚ ᱚᱞᱟ, ᱢᱚᱥᱚ ᱵᱚ ᱚᱞᱟ, ᱦᱮᱸ ᱥᱮ? ᱟᱵᱚ ᱱᱚᱰᱮ ᱠᱤᱪᱷᱩ ᱢᱮᱴᱟᱣ ᱧᱚᱜᱮᱜ ᱟᱹᱧ, ᱦᱮᱸ ᱥᱮ? ᱱᱚᱰᱮ ᱡᱟᱭᱜᱟ ᱱᱟᱦᱟᱜ ᱥᱚᱨᱴ ᱧᱚᱜ ᱜᱮᱭᱟ᱾ ᱟᱵᱚ ᱢᱟᱱ ᱞᱤᱭᱟ ᱢᱚᱥᱚ ᱵᱚ ᱚᱞᱟ, ᱮᱱᱠᱷᱟᱱ ᱪᱮᱫ ᱞᱮᱠᱟ ᱚᱞᱚᱜ ᱠᱟᱱᱟ? ᱢᱚ, ᱤᱥ, ᱚ, ᱥᱚ, ᱢᱚᱥᱚ᱾ ᱱᱚᱣᱟ ᱦᱚᱸ ᱢᱚᱥᱚ ᱦᱚᱸ ᱦᱩᱭᱩᱜᱼᱟ, ᱱᱚᱣᱟ ᱦᱚᱸ ᱢᱚᱥᱚ ᱠᱟᱱ ᱜᱮᱭᱟ, ᱦᱮᱸ ᱥᱮ? ᱱᱚᱣᱟ ᱦᱚᱸ ᱢᱚᱥᱚ ᱦᱩᱭᱩᱜᱼᱟ᱾ ᱟᱢ, ᱚ, ᱢᱚ ᱵᱚ ᱚᱞ ᱠᱮᱜᱼᱟ, ᱤᱥ, ᱚ, ᱥᱚ, ᱢᱚᱥᱚ ᱦᱩᱭᱱᱟ᱾ ᱱᱚᱝᱠᱟ ᱦᱚᱸ ᱢᱚᱥᱚ ᱫᱚ ᱦᱩᱭᱩᱜ ᱜᱮᱭᱟ᱾ ᱟᱢ, ᱚ, ᱢᱚ, ᱤᱥ, ᱚ, ᱟᱢ, ᱚ, ᱢᱚ, ᱤᱥ, ᱚ, ᱥᱚ, ᱱᱚᱝᱠᱟ ᱦᱚᱸ ᱢᱚᱥᱚ ᱫᱚ ᱦᱩᱭᱩᱜ ᱜᱮᱭᱟ᱾ ᱤᱱᱟᱹᱜᱮ ᱚᱱᱠᱟᱱᱟᱜ ᱟᱹᱰᱤ ᱟᱭᱢᱟ ᱥᱟᱵᱟᱫ ᱢᱮᱱᱟᱜᱼᱟ, ᱦᱮᱸ ᱥᱮ? ᱱᱚᱣᱟ ᱠᱚᱢᱟ ᱱᱚᱜᱼᱚ ᱱᱚᱝᱠᱟ ᱴᱷᱤᱠᱚᱜ ᱜᱮᱭᱟ, ᱴᱷᱤᱠᱚᱜ ᱠᱟᱱ ᱜᱮᱭᱟ᱾ ᱡᱮᱢᱚᱱ ᱡᱩᱫᱤ ᱟᱵᱚ ᱵᱚ ᱚᱞᱟ, ᱛᱚᱣᱟ ᱵᱚ ᱚᱞᱟ, ᱛᱚᱣᱟ ᱡᱩᱫᱤ ᱚᱞᱟ ᱵᱚ, ᱚ, ᱛᱚ, ᱚ, ᱛᱚ, ᱚ, ᱟ, ᱣᱟ, ᱱᱚᱣᱟ ᱫᱚ ᱱᱚᱰᱮ ᱧᱮᱞᱟᱵᱚᱱ, ᱱᱚᱜᱼᱚ ᱱᱚᱣᱟ ᱫᱚ ᱦᱟᱸᱜ ᱟ ᱠᱟᱱᱟ, ᱱᱚᱰᱮ ᱫᱚ ᱵᱟᱵᱚᱱ ᱢᱮᱥᱟ ᱠᱟᱜᱼᱟ᱾ ᱪᱮᱫ ᱦᱩᱭᱩᱜ ᱠᱟᱱᱟ ᱱᱚᱣᱟ? ᱛᱚ, ᱣᱟ, ᱛᱚ ᱦᱩᱭᱱᱟ᱾ ᱱᱚᱣᱟ ᱛᱚᱣᱟ ᱦᱚᱸ ᱦᱩᱭᱩᱜ ᱠᱟᱱᱟ, ᱱᱚᱣᱟ ᱴᱷᱤᱠ ᱜᱮᱭᱟ᱾ ᱱᱚᱝᱠᱟ ᱦᱚᱸ ᱵᱚ ᱚᱞ ᱫᱟᱲᱮᱭᱟᱜᱼᱟ, ᱚ, ᱛᱚ, ᱚ, ᱛᱚ, ᱚ, ᱟ, ᱣᱟ᱾ ᱱᱚᱣᱟ ᱫᱚ ᱟᱲᱟᱝ ᱪᱮᱛᱟᱱ ᱰᱤᱯᱮᱱᱰ ᱮᱜᱼᱟ, ᱦᱮᱸ ᱥᱮ? ᱚᱠᱟ ᱞᱮᱠᱟ ᱱᱚᱰᱮ ᱡᱩᱫᱤ ᱟᱧ ᱚᱞᱟ, ᱮᱱᱠᱷᱟᱱ ᱚᱱᱟ ᱫᱚ ᱛᱟᱣᱟ ᱦᱩᱭᱱᱟ, ᱦᱮᱸ ᱥᱮ? ᱡᱩᱫᱤ ᱚᱧ ᱚᱞᱟ, ᱮᱱᱠᱷᱟᱱ ᱚᱱᱟ ᱫᱚ ᱛᱚᱣᱟ ᱦᱩᱭᱱᱟ᱾ ᱤᱱᱟᱹ ᱯᱚᱨᱮ ᱡᱩᱫᱤ ᱤᱧ ᱚᱞᱟ, ᱚᱱᱟ ᱫᱚ ᱦᱩᱭᱱᱟ ᱛᱤᱣᱟ ᱦᱩᱭᱱᱟ᱾ ᱮ ᱡᱩᱫᱤᱧ ᱚᱞᱟ, ᱮᱱᱠᱷᱟᱱ ᱛᱮᱣᱟ ᱦᱩᱭᱩᱜ ᱠᱟᱱᱟ᱾ ᱟᱨ ᱩ ᱡᱩᱫᱤᱧ ᱚᱞᱟ, ᱮᱱᱠᱷᱟᱱ ᱛᱩᱣᱟ ᱦᱩᱭᱩᱜ ᱠᱟᱱᱟ᱾ ᱟᱨ ᱚ ᱡᱩᱫᱤᱧ ᱚᱞᱟ, ᱛᱚᱣᱟᱨ ᱦᱩᱭᱩᱜ ᱠᱟᱱᱟ, ᱥᱮᱢ ᱜᱮ ᱟᱲᱟᱝ ᱠᱟᱱᱟ, ᱦᱮᱸ ᱥᱮ? ᱛᱚᱵᱮ ᱟᱵᱚ ᱵᱚᱞᱮᱧ ᱢᱮᱱᱮᱫ ᱛᱟᱦᱮᱱᱟ, ᱟᱵᱚ ᱱᱚᱣᱟ ᱠᱚ ᱡᱟᱦᱟᱸ ᱛᱤᱱᱟᱹᱜ ᱜᱮ ᱥᱟᱵᱟᱫ ᱠᱚ ᱢᱮᱱᱟᱜ ᱟᱠᱟᱫᱟ, ᱚᱠᱟ ᱫᱚ ᱚᱠᱟ ᱞᱮᱠᱟᱭ ᱠᱟᱹᱢᱤ ᱠᱟᱱᱟ, ᱚᱱᱟ ᱠᱟᱹᱴᱤᱡ ᱥᱚᱨᱴ ᱢᱟᱪᱷᱟ ᱛᱮᱵᱚᱱ ᱧᱮᱞᱟ, ᱦᱮᱸ ᱥᱮ? ᱮᱱᱟᱝ ᱟᱨ ᱢᱤᱫᱴᱟᱝ ᱵᱷᱤᱰᱤᱭᱳ ᱨᱮᱦᱚᱸᱧ ᱞᱟᱹᱭ ᱠᱟᱫᱟ, ᱱᱚᱣᱟ ᱠᱚ ᱡᱟᱦᱟᱸ ᱵᱚᱱ ᱧᱮᱞᱟ ᱱᱟᱦᱟᱜ, ᱞᱟᱦᱟᱧ ᱞᱟᱹᱭ ᱞᱮᱜᱮ, ᱤᱱᱟᱹ ᱯᱚᱨᱮ ᱡᱟᱦᱟᱸᱧ ᱚᱞ ᱞᱮᱜᱮ ᱵᱚ, ᱤᱱᱟᱹ ᱯᱚᱨᱮᱧ ᱢᱮᱱᱮᱫᱼᱟ᱾ ᱢᱚᱱᱮ ᱠᱟᱜ ᱢᱮ ᱟᱵᱚ ᱵᱚ ᱱᱚᱰᱮ ᱵᱚ ᱚᱞᱮᱫ ᱛᱟᱦᱮᱱᱟ, ᱦᱚᱞᱟ ᱵᱚ ᱧᱮᱞᱮᱫ ᱛᱟᱦᱮᱱᱟ, ᱡᱟᱦᱟᱱᱟᱜ ᱜᱮ ᱵᱚ ᱚᱞᱟ, ᱢᱚᱱᱮ ᱠᱟᱜ ᱢᱟ ᱚᱱᱟ ᱠᱟᱞᱟ, ᱦᱚᱞᱟᱱᱟᱜ ᱠᱟᱞᱟ ᱠᱚᱵᱚ ᱧᱮᱞᱮᱫ ᱛᱟᱦᱮᱱᱟ ᱥᱮ ᱱᱚᱝᱠᱟᱱᱟᱜ ᱟᱹᱰᱤ ᱜᱟᱱ ᱥᱟᱵᱟᱫ ᱠᱚᱵᱚ ᱧᱮᱞᱮᱫ ᱛᱟᱦᱮᱱᱟ, ᱡᱮᱢᱚᱱ ᱠᱟᱞᱟ, ᱦᱟᱞᱟ, ᱡᱟᱦᱟᱱᱟᱜ ᱜᱮ ᱟᱵᱚ ᱢᱤᱫᱴᱟᱝ ᱥᱟᱵᱟᱫ ᱵᱚ ᱧᱮᱞᱟ, ᱥᱟᱵᱟᱫ᱾ ᱱᱚᱜᱼᱚ ᱱᱚᱰᱮ ᱢᱤᱫᱴᱟᱝ ᱠᱟᱛᱷᱟ, ᱱᱚᱣᱟ ᱠᱚᱢᱟ ᱧᱮᱞ ᱠᱮᱜᱼᱟ ᱵᱚ, ᱱᱚᱣᱟ ᱠᱚᱫᱚ ᱦᱟᱱᱮ ᱡᱟᱦᱟᱸ ᱚ ᱛᱮ ᱵᱟᱝ ᱟᱲᱟᱝ, ᱚᱱᱮ ᱚᱱᱠᱟ ᱥᱤᱥᱴᱮᱢ ᱜᱮ, ᱱᱚᱣᱟ ᱠᱚᱫᱚ ᱡᱚᱛᱚ ᱥᱮᱢ ᱜᱮᱭᱟ, ᱯᱟᱲᱦᱟᱣ ᱠᱮᱜᱼᱟ ᱵᱚ ᱚᱠᱟ ᱞᱮᱠᱟ, ᱚᱞ ᱦᱚᱸ ᱧᱮᱞ ᱠᱮᱫ ᱜᱮᱭᱟ ᱵᱚᱱ᱾ ᱛᱚᱵᱮ ᱛᱮᱦᱮᱧ ᱫᱚ ᱠᱟᱹᱴᱤᱡ ᱮᱴᱟᱜ ᱴᱚᱯᱤᱠ ᱛᱮᱵᱚ ᱧᱮᱞᱮᱜᱼᱟ, ᱦᱮᱸ ᱥᱮ? ᱱᱚᱣᱟ ᱦᱟᱞᱟ ᱡᱮᱢᱚᱱ ᱦᱩᱭᱱᱟ, ᱤᱱᱟᱹ ᱯᱚᱨᱮ ᱨᱟᱞᱟ, ᱵᱟᱠᱷᱟᱱ ᱨᱟᱲᱟ, ᱡᱟᱦᱟᱸᱴᱟᱜ ᱜᱮ, ᱡᱟᱦᱟᱱᱟᱜ ᱜᱮ᱾ ᱟᱵᱚ ᱱᱚᱣᱟ ᱚᱞ ᱪᱤᱠᱤ ᱛᱮ ᱪᱮᱫ ᱞᱮᱠᱟ ᱵᱚ ᱚᱞᱟ, ᱚᱠᱟ ᱫᱚ ᱚᱠᱟ ᱞᱮᱠᱟ ᱟᱲᱟᱝ ᱠᱟᱱᱟ, ᱚᱠᱟ ᱫᱚ ᱪᱮᱫ ᱪᱤᱠᱟᱹᱜ ᱠᱟᱱᱟ, ᱚᱠᱟ ᱨᱮ ᱵᱟᱝ ᱪᱤᱠᱟᱹᱜ ᱠᱟᱱᱟ, ᱡᱚᱛᱚ ᱜᱮ ᱞᱟᱦᱟ ᱨᱤᱧ ᱢᱮᱱ ᱟᱠᱟᱫᱼᱟ᱾ ᱟᱨ ᱢᱤᱫᱴᱟᱝ ᱢᱟᱱᱮ ᱱᱚᱰᱮ ᱠᱤᱪᱷᱩ ᱢᱮᱴᱟᱜ ᱜᱮᱭᱟ ᱱᱚᱣᱟ ᱠᱚᱦᱚᱸ, ᱦᱮᱸ ᱥᱮ? ᱱᱚᱜᱼᱚᱭ ᱛᱟᱦᱮᱸ ᱠᱟᱱᱟ ᱟᱵᱚ ᱚ, ᱡᱟᱦᱟᱸ ᱨᱟ ᱟᱲᱟᱝ, ᱱᱚᱣᱟ ᱵᱮᱜᱚᱨ ᱚ, ᱟ, ᱤ, ᱩ, ᱮ, ᱚ, ᱱᱚᱣᱟ ᱡᱟᱦᱟᱸ ᱨᱟᱦᱟ ᱟᱲᱟᱝ ᱠᱟᱱᱟ, ᱱᱚᱣᱟ ᱵᱮᱜᱚᱨ ᱥᱟᱵᱟᱫ ᱜᱮ ᱢᱤᱫᱴᱟᱝ ᱪᱮᱫ ᱛᱟᱛ ᱦᱚᱸ ᱵᱟᱝ ᱵᱮᱱᱟᱜᱼᱟ᱾ ᱱᱚᱣᱟ ᱛᱤᱱ ᱵᱷᱳᱨ ᱵᱟᱦᱟᱱᱟᱜ ᱥᱟᱵᱟᱫ ᱨᱮᱜᱮ ᱱᱚᱣᱟ ᱡᱩᱫᱤ ᱵᱟᱢ ᱚᱞᱟ, ᱮᱱᱠᱷᱟᱱ ᱫᱚ ᱥᱟᱵᱟᱫ ᱜᱮ ᱵᱟᱝ ᱯᱩᱨᱚᱱᱚᱜᱼᱟ᱾ ᱦᱮᱸ ᱥᱮ? ᱱᱚᱣᱟ ᱫᱚ ᱱᱤᱦᱟᱹᱛ ᱞᱟᱜᱟᱜᱼᱟ᱾ ᱱᱚᱣᱟ ᱫᱚᱠᱚ ᱢᱮᱱᱟ ᱨᱟᱦᱟ ᱟᱲᱟᱝ, ᱱᱚᱣᱟ ᱜᱮ ᱟᱹᱭᱩᱨ ᱠᱟᱜᱼᱟ, ᱱᱚᱣᱟ ᱛᱮᱜᱮ ᱡᱚᱛᱚ ᱟᱹᱭᱩᱨᱮᱜᱼᱟ᱾ ᱛᱚᱵᱮ ᱪᱚᱞᱚ, ᱟᱵᱚ ᱵᱚᱱ ᱧᱮᱞᱮᱫ ᱛᱟᱦᱮᱱᱟ, ᱱᱚᱣᱟ ᱫᱚ ᱚ ᱫᱚ ᱱᱚᱣᱟ ᱨᱮᱱᱟᱜ ᱠᱟᱹᱢᱤ ᱠᱟᱱᱟ, ᱞᱟᱹᱭ ᱠᱟᱜ ᱤᱧ ᱞᱟᱦᱟᱛᱮ, ᱟ ᱫᱚ ᱱᱚᱣᱟ ᱨᱮᱱᱟᱜ ᱠᱟᱹᱢᱤ ᱠᱟᱱᱟ, ᱤ ᱫᱚ ᱱᱚᱣᱟ ᱨᱮᱱᱟᱜ ᱦᱚᱸ ᱠᱟᱹᱢᱤᱭᱟ ᱟᱨ ᱱᱚᱣᱟ ᱨᱮᱱᱟᱜ ᱦᱚᱸ ᱠᱟᱹᱢᱤᱭᱟ, ᱵᱟᱱᱟᱨ ᱨᱮᱱᱟᱜ ᱠᱟᱹᱢᱤᱭᱟ, ᱦᱮᱸ ᱥᱮ? ᱟᱨ ᱩ ᱫᱚ ᱱᱚᱣᱟ ᱨᱮᱱᱟᱜ ᱦᱚᱸ ᱠᱟᱹᱢᱤ ᱠᱟᱱᱟ ᱟᱨ ᱱᱚᱣᱟ ᱨᱮᱱᱟᱜ ᱦᱚᱸ, ᱮ ᱫᱚ ᱱᱚᱣᱟ ᱨᱮᱱᱟᱜ ᱦᱚᱸ ᱟᱨ ᱱᱚᱣᱟ ᱨᱮᱱᱟᱜ ᱦᱚᱸ ᱠᱟᱹᱢᱤ ᱠᱟᱱᱟ, ᱚ ᱫᱚ ᱱᱚᱣᱟ ᱨᱮᱱᱟᱜ ᱦᱚᱸ ᱠᱟᱹᱢᱤ ᱠᱟᱱᱟ ᱟᱨ ᱵᱟᱠᱷᱟᱡ ᱱᱚᱣᱟ ᱨᱮᱱᱟᱜ ᱦᱚᱸ ᱠᱟᱹᱢᱤ ᱠᱟᱱᱟ᱾ ᱟᱫᱚ ᱱᱚᱰᱮ ᱟᱵᱚ ᱵᱚ ᱧᱮᱞᱟ, ᱡᱮᱢᱚᱱ ᱠᱟᱞᱟ ᱡᱩᱫᱤᱧ ᱚᱞ ᱟᱠᱟᱫ, ᱟᱵᱚ ᱞᱟᱹᱭᱟ ᱢᱟ ᱚᱞ ᱪᱤᱠᱤ ᱛᱮ ᱪᱮᱫ ᱞᱮᱠᱟ ᱨᱮ ᱠᱟᱞᱟᱧ ᱚᱞᱟ, ᱦᱮᱸ ᱥᱮ? ᱠᱟᱛᱷᱟ ᱫᱚ ᱠᱟᱱᱟ ᱠᱟᱞᱟ, ᱮᱱᱠᱷᱟᱱ ᱫᱚ ᱱᱚᱣᱟ ᱫᱚ ᱪᱮᱫ ᱦᱩᱭᱩᱜ ᱠᱟᱱᱟ? ᱠᱚ ᱠᱟᱱᱟ᱾ ᱮᱱᱠᱷᱟᱱ ᱠᱚ ᱫᱚ ᱪᱮᱫ ᱦᱩᱭᱩᱜ ᱠᱟᱱᱟ? ᱱᱚᱜᱼᱚᱭ, ᱦᱮᱸ ᱥᱮ? ᱱᱚᱣᱟ ᱫᱚ ᱪᱮᱫ? ᱠᱚ᱾ ᱵᱟᱝᱜᱮ, ᱱᱚᱣᱟ ᱫᱚ ᱠᱚ ᱫᱚ ᱵᱟᱝ ᱠᱟᱱᱟ, ᱱᱚᱣᱟ ᱫᱚ ᱟᱠ ᱠᱟᱱᱟ᱾ ᱠᱚ ᱞᱟᱹᱜᱤᱫ ᱫᱚ ᱪᱮᱫ ᱪᱤᱠᱟᱹ ᱦᱩᱭᱩᱜᱼᱟ? ᱠᱚ ᱫᱚ ᱚᱱᱮ ᱵᱟᱹᱧ ᱢᱮᱱ ᱠᱮᱫ, ᱚ ᱛᱮ ᱡᱟᱦᱟᱸ ᱛᱤᱱᱟᱹᱜ ᱟᱹᱭᱩᱨ ᱞᱮᱜᱼᱟ ᱵᱚ, ᱚᱱᱟ ᱠᱚᱵᱚᱱ ᱵᱮᱱᱟᱣ ᱞᱮᱜᱼᱟ ᱵᱚ᱾ ᱠᱚ ᱫᱚ ᱦᱩᱭᱩᱜ ᱠᱟᱱᱟ ᱟᱠ᱾ ᱟᱠ ᱚ ᱡᱩᱫᱤᱧ ᱚᱞᱟ, ᱮᱱᱠᱷᱟᱱ ᱫᱚ ᱠᱚ ᱦᱩᱭᱩᱜᱼᱟ᱾ ᱟᱠ ᱟ ᱡᱩᱫᱤᱧ ᱚᱞᱟ, ᱠᱟ ᱦᱩᱭᱩᱜᱼᱟ᱾ ᱟᱠ ᱤ ᱡᱩᱫᱤᱧ ᱚᱞᱟ, ᱠᱤ ᱦᱩᱭᱩᱜᱼᱟ᱾ ᱟᱠ ᱩ ᱡᱩᱫᱤᱧ ᱚᱞᱟ, ᱠᱩ ᱦᱩᱭᱩᱜᱼᱟ᱾ ᱟᱠ ᱮ ᱡᱩᱫᱤᱧ ᱚᱞᱟ, ᱠᱮ ᱦᱩᱭᱩᱜᱼᱟ᱾ ᱟᱠ ᱚ ᱡᱩᱫᱤᱧ ᱚᱞᱟ, ᱠᱚ ᱦᱩᱭᱩᱜᱼᱟ᱾ ᱴᱷᱤᱠᱟᱹᱜ ᱠᱟᱱᱟ? ᱱᱚᱣᱟ ᱫᱷᱟᱨᱟ᱾ ᱢᱮᱱᱠᱷᱟᱱ ᱚᱱᱟ ᱫᱚ ᱠᱚ ᱠᱟᱱᱟ? ᱵᱟᱝ ᱠᱟᱱᱟ᱾ ᱱᱚᱣᱟ ᱫᱚ ᱪᱮᱫ ᱠᱟᱱᱟ? ᱟᱠ ᱠᱟᱱᱟ᱾ ᱮᱱᱠᱷᱟᱱ ᱫᱚ ᱟᱵᱚ ᱡᱟᱦᱟᱸ ᱱᱚᱰᱮ ᱵᱚᱱ ᱧᱮᱞ ᱮᱫᱟ, ᱟᱠᱟᱨ ᱨᱮᱱᱟᱜ ᱫᱚ ᱚᱠᱟ ᱠᱟᱹᱢᱤ ᱠᱟᱱᱟ? ᱚᱱᱟ ᱠᱟᱱᱟ᱾ ᱮᱱᱠᱷᱟᱱ ᱫᱚ ᱱᱚᱣᱟ ᱦᱩᱭᱩᱜᱼᱟ, ᱦᱮᱸ ᱥᱮ? ᱮᱱᱠᱷᱟᱱ ᱫᱚ ᱠᱟ ᱦᱩᱭᱱᱟ᱾ ᱱᱚᱣᱟ ᱪᱮᱫ ᱠᱟᱱᱟ? ᱱᱚᱣᱟ ᱜᱚᱴᱟᱴᱟ ᱫᱚ ᱠᱟ ᱠᱟᱱᱟ᱾ ᱱᱚᱰᱮ ᱧᱮᱞ ᱠᱮᱜᱼᱟ ᱵᱚᱱ, ᱱᱚᱣᱟ ᱡᱟᱦᱟᱸ ᱠᱚ ᱫᱚ ᱦᱩᱭᱩᱜ ᱠᱟᱱᱟ, ᱟᱠᱚ ᱞᱮᱠᱟ ᱛᱮᱫᱚ ᱱᱚᱣᱟ ᱫᱚ ᱠᱚ ᱵᱚ ᱢᱮᱱᱟ ᱥᱮ, ᱱᱚᱰᱮ ᱫᱚ ᱟᱨ ᱢᱤᱫᱴᱟᱝ ᱪᱮᱫ ᱪᱚ ᱥᱮᱞᱮᱫ ᱢᱮᱱᱟᱜ ᱟᱠᱟᱫ, ᱧᱮᱞ ᱫᱟᱲᱮᱭᱟᱜᱼᱟ ᱵᱚᱱ᱾ ᱡᱩᱫᱤ ᱱᱚᱣᱟ ᱵᱚ ᱤᱭᱟᱹᱭᱟ ᱥᱮ, ᱱᱚᱰᱮ ᱫᱚ ᱱᱚᱜᱼᱚᱭ ᱢᱮᱱᱟᱜᱼᱟ᱾ ᱡᱩᱫᱤ ᱵᱟᱝ ᱵᱚ ᱵᱩᱡᱷᱟᱹᱣᱮᱫ ᱫᱷᱩᱲ, ᱟᱠ ᱥᱟᱞᱟᱜ, ᱠᱚ ᱥᱟᱞᱟᱜ ᱚ ᱢᱮᱱᱟᱜ ᱟᱠᱟᱫ, ᱛᱚᱵᱮ ᱱᱟ ᱠᱚ ᱦᱩᱭ ᱠᱟᱱᱟ᱾ ᱱᱚᱝᱠᱟ ᱜᱮ ᱟᱵᱚᱣᱟᱜ ᱦᱚᱸ ᱟᱠ ᱥᱟᱞᱟᱜ ᱚ ᱢᱮᱥᱟ ᱞᱮᱱᱟ, ᱚᱱᱟ ᱫᱚ ᱠᱚ ᱦᱩᱭᱩᱜᱼᱟ, ᱱᱚᱣᱟ ᱥᱟᱞᱟᱜ ᱵᱚᱨᱟᱵᱚᱨᱤ, ᱟᱨ ᱵᱟᱠᱷᱟᱱ ᱫᱚ ᱵᱟᱝᱟ᱾ ᱱᱚᱣᱟ ᱦᱤᱱᱫᱤ ᱟᱨ ᱟᱵᱚ ᱚᱞᱪᱤᱠᱤ ᱫᱚ ᱵᱟᱝ ᱥᱚᱢᱟᱱᱟ᱾ ᱡᱮ ᱪᱤᱠᱟᱹᱛᱮ ᱟᱵᱚ ᱡᱟᱦᱟᱸ ᱚᱞᱪᱤᱠᱤ ᱛᱮᱵᱚ ᱚᱞᱟ, ᱚᱱᱟ ᱦᱤᱱᱫᱤ ᱛᱮ ᱵᱟᱝ ᱚᱞᱚᱜᱼᱟ, ᱦᱮᱸ ᱥᱮ? ᱛᱚᱵᱮ ᱪᱚᱞᱚ ᱵᱚᱱ ᱧᱮᱞᱮᱜᱼᱟ, ᱟᱠ, ᱟᱠᱟ, ᱟᱨ ᱚᱞ ᱫᱚ ᱦᱩᱭᱩᱜ ᱠᱟᱱᱟ ᱱᱚᱜᱼᱚᱭ ᱛᱚᱨᱟ, ᱱᱚᱣᱟ ᱨᱮᱱᱟᱜ ᱠᱟᱹᱢᱤ ᱠᱟᱱᱟ, ᱦᱮᱸ ᱥᱮ? ᱱᱚᱣᱟ ᱰᱤᱴᱮᱞᱥ ᱮᱱᱠᱷᱟᱱ ᱪᱮᱫ ᱦᱩᱭᱱᱟ? ᱱᱚᱣᱟ ᱫᱚ ᱠᱟᱞᱟ ᱦᱩᱭᱱᱟ᱾ ᱚᱠᱟ ᱞᱮᱠᱟ ᱚᱞᱚᱜ ᱠᱟᱱᱟ, ᱤᱱᱟᱹ ᱜᱮᱵᱚᱱ ᱧᱮᱞᱟ᱾ ᱯᱩᱨᱟᱹ ᱰᱤᱴᱮᱞᱥ ᱡᱩᱫᱤ ᱵᱷᱤᱰᱤᱭᱳ ᱠᱷᱚᱡᱚᱜᱼᱟ ᱵᱚ, ᱮᱱᱠᱷᱟᱱ ᱫᱚ ᱵᱟᱨ ᱵᱟᱨᱤᱧ ᱢᱮᱱ ᱮᱫᱟ, ᱟᱵᱚ ᱠᱚᱢᱮᱱᱴ ᱫᱟᱨᱟᱭ ᱛᱮ ᱵᱟᱲᱟᱭ ᱦᱚᱪᱚᱧ ᱯᱮ᱾ ᱮᱱᱠᱷᱟᱱ ᱫᱚ ᱱᱤᱦᱟᱹᱛ ᱚᱱᱟ ᱠᱚ ᱚᱠᱟᱨᱮ ᱠᱟᱹᱢᱤ ᱠᱟᱱᱟᱭ, ᱚ ᱚᱠᱟᱨᱮ ᱠᱟᱹᱢᱤ ᱠᱟᱱᱟ, ᱥᱮ ᱦᱤᱱᱫᱤ ᱛᱮ ᱡᱮᱢᱚᱱ ᱠᱚ ᱦᱩᱭᱩᱜ ᱠᱟᱱᱟ, ᱠᱚ ᱫᱚ ᱚᱠᱟ ᱫᱚ ᱪᱮᱫ ᱠᱟᱱᱟ, ᱠᱷᱚ ᱫᱚ ᱪᱮᱫ ᱠᱟᱱᱟ, ᱜᱚ ᱫᱚ ᱪᱮᱫ ᱠᱟᱱᱟ, ᱜᱷᱚ ᱫᱚ ᱪᱮᱫ ᱠᱟᱱᱟ, ᱚᱠᱟᱨᱮ ᱪᱮᱫ ᱵᱟᱝ ᱠᱟᱱᱟ, ᱪᱮᱫ ᱠᱟᱱᱟ, ᱡᱚᱛᱚ, ᱦᱮᱸ ᱥᱮ, ᱧᱮᱞᱟᱵᱚᱱ ᱱᱮᱠᱥᱴ ᱵᱷᱤᱰᱤᱭᱳ ᱨᱮ᱾ ᱵᱷᱤᱰᱤᱭᱳ ᱠᱚᱢᱮᱱᱴ ᱫᱟᱨᱟᱭ ᱛᱮ ᱵᱟᱲᱟᱭ ᱦᱚᱪᱚᱭ ᱛᱟᱵᱚᱱ ᱯᱮ ᱱᱤᱦᱟᱹᱛ᱾ ᱮᱱᱠᱷᱟᱱ ᱱᱚᱣᱟ ᱴᱚᱯᱤᱠ ᱨᱮᱱᱟᱜ ᱟᱹᱜᱩᱭᱟ, ᱵᱟᱠᱷᱟᱱ ᱟᱨᱚ ᱰᱤᱴᱮᱞ ᱨᱮᱱᱟᱜ ᱱᱮᱠᱥᱴ ᱵᱷᱤᱰᱤᱭᱳ ᱨᱮ ᱟᱹᱜᱩᱭᱟᱹᱧ᱾ ᱟᱫᱚ ᱡᱩᱫᱤ ᱧᱮᱞ ᱞᱮᱜᱮᱧ, ᱡᱩᱫᱤ ᱟᱯᱮ ᱪᱮᱫᱚᱜ ᱨᱮᱱᱟᱜ ᱤᱪᱪᱷᱟᱹ ᱢᱮᱱᱟᱜ ᱛᱟᱵᱚᱱᱟ, ᱮᱱᱠᱷᱟᱱ ᱫᱚ ᱱᱚᱣᱟ ᱠᱚ ᱚᱠᱟ ᱠᱚᱨᱮ ᱠᱟᱹᱢᱤ ᱠᱟᱱᱟ, ᱮᱱᱠᱷᱟᱱ ᱫᱚ ᱠᱚᱢᱮᱱᱴ ᱛᱟᱵᱚᱱ ᱯᱮ, ᱮᱱᱠᱷᱟᱱ ᱟᱹᱜᱩᱭᱟ, ᱟᱨ ᱵᱟᱠᱷᱟᱱ ᱫᱚ ᱦᱤᱛᱟᱹᱞ ᱵᱚᱱ ᱧᱮᱞᱟ ᱦᱟᱸᱜ᱾ ᱛᱚᱵᱮ ᱱᱚᱣᱟ ᱵᱚᱱ ᱧᱮᱞ ᱠᱟᱜ ᱞᱮᱜᱮ, ᱱᱚᱣᱟ ᱡᱟᱦᱟᱸ ᱦᱟᱞᱟ ᱵᱚ ᱚᱞᱮᱜᱼᱟ, ᱮᱱᱠᱷᱟᱱ ᱱᱚᱰᱮ ᱦᱚ ᱵᱚ ᱯᱟᱸᱡᱟᱭᱟ᱾ ᱱᱚᱰᱮ ᱱᱚᱜᱼᱚᱭ ᱛᱟᱨᱟ ᱱᱚᱣᱟ ᱵᱚ ᱚᱞ ᱠᱮᱜᱼᱟ, ᱟᱠᱟᱨ ᱩᱠᱩᱨᱤᱡ, ᱱᱚᱜᱼᱚᱭ ᱛᱟᱨᱟ ᱱᱚᱣᱟ ᱵᱚ ᱚᱞ ᱠᱮᱜᱼᱟ, ᱱᱚᱣᱟ ᱩᱠᱩᱨᱤᱡ, ᱱᱚᱜᱼᱚᱭ ᱛᱟᱨᱟ, ᱮᱱᱠᱷᱟᱱ ᱱᱚᱣᱟ ᱵᱚ ᱚᱞ ᱠᱮᱜᱼᱟ᱾ ᱟᱠᱟᱨ ᱩᱠᱩᱨᱤᱡ? ᱱᱚᱜᱼᱚᱭ ᱛᱚᱨᱟ ᱢᱮᱱ ᱟᱠᱟᱫ ᱮᱱᱟᱝ ᱨᱮ, ᱵᱟᱠᱷᱟᱱ ᱱᱚᱣᱟ ᱨᱮ ᱵᱚᱱ ᱧᱮᱞ ᱫᱟᱲᱮᱭᱟᱜᱼᱟ᱾ ᱱᱚᱣᱟ ᱧᱮᱞ ᱠᱷᱟᱱ ᱮᱱᱠᱷᱟᱱ ᱪᱮᱫ ᱦᱩᱭᱱᱟ? ᱱᱚᱣᱟ ᱦᱟᱞᱟ᱾ ᱚᱱᱠᱟᱜᱮ ᱱᱚᱣᱟ ᱧᱮᱞ ᱞᱮᱜᱮ ᱵᱚᱱ, ᱱᱚᱣᱟ ᱵᱚᱫᱚᱞ ᱛᱮ ᱪᱮᱫ ᱦᱩᱭᱱᱟ? ᱱᱚᱣᱟ ᱦᱩᱭᱱᱟ, ᱱᱚᱣᱟ ᱧᱮᱞ ᱠᱮᱜᱼᱟ᱾ ᱱᱚᱣᱟ ᱟᱠᱟᱨ ᱵᱚᱫᱚᱞ ᱛᱮ ᱪᱮᱫ ᱦᱩᱭᱩᱜ ᱠᱟᱱᱟ? ᱟᱠᱟᱨ ᱵᱚᱫᱚᱞ ᱛᱮ ᱱᱚᱜᱼᱚᱭ ᱛᱚᱨᱟ, ᱵᱟᱠᱷᱟᱱ ᱱᱚᱰᱮ ᱦᱚᱸᱵᱚᱱ ᱧᱮᱞ ᱫᱟᱲᱮᱭᱟᱜᱼᱟ, ᱟᱠᱟᱨ ᱵᱚᱫᱚᱞ ᱛᱮ ᱱᱚᱣᱟ ᱦᱩᱭᱱᱟ᱾ ᱱᱚᱣᱟ ᱲᱚ ᱵᱚᱫᱚᱞ ᱛᱮ ᱪᱮᱫ ᱦᱩᱭᱩᱜ ᱠᱟᱱᱟ? ᱱᱚᱣᱟ ᱛᱚᱨᱟ, ᱱᱚᱣᱟ ᱵᱚ ᱚᱞ ᱫᱟᱲᱮᱭᱟᱜᱼᱟ᱾ ᱮᱱᱠᱷᱟᱱ ᱫᱚ ᱪᱮᱫ ᱦᱩᱭᱱᱟ? ᱤᱱᱟᱹ ᱯᱚᱨᱮ ᱱᱚᱣᱟ ᱵᱚᱫᱚᱞ ᱛᱮᱫᱚ ᱱᱚᱣᱟ ᱵᱚ ᱚᱞ ᱫᱟᱲᱮᱭᱟᱜᱼᱟ᱾ ᱮᱱᱠᱷᱟᱱ ᱪᱮᱫ ᱦᱩᱭᱱᱟ? ᱱᱚᱣᱟ ᱫᱚ ᱨᱟᱲᱟ, ᱱᱚᱣᱟ ᱫᱚ ᱦᱟᱞᱟ, ᱱᱚᱣᱟ ᱫᱚ ᱠᱟᱞᱟ᱾ ᱚᱱᱠᱟᱜᱮ ᱟᱹᱰᱤ ᱜᱟᱱ ᱥᱟᱵᱟᱫ ᱵᱮᱱᱟᱣ ᱟᱠᱟᱫᱟ᱾ ᱢᱚᱱᱮ ᱠᱟᱜ ᱢᱟ ᱡᱩᱫᱤ ᱟᱵᱚ ᱵᱚ ᱚᱞᱟ, ᱟᱯᱮ ᱱᱚᱣᱟ ᱚᱞᱮ ᱟᱵᱚ, ᱡᱟᱞᱟ ᱵᱚ ᱚᱞᱟ᱾ ᱮᱱᱠᱷᱟᱱ ᱫᱚ ᱡᱟᱞᱟ ᱡᱩᱫᱤ ᱱᱚᱣᱟ ᱦᱤᱱᱫᱤ ᱛᱮᱵᱚ ᱚᱞ ᱠᱮᱜᱼᱟ, ᱮᱱᱠᱷᱟᱱ ᱫᱚ ᱟᱵᱚ ᱚᱞᱪᱤᱠᱤ ᱛᱮ ᱪᱮᱫ ᱞᱮᱠᱟ ᱵᱚ ᱚᱞᱟ? ᱱᱚᱣᱟ ᱫᱚ ᱪᱮᱫ ᱦᱩᱭᱩᱜ ᱠᱟᱱᱟ? ᱟᱡ ᱠᱟᱱᱟ, ᱟᱡ ᱠᱟᱱᱟ᱾ ᱮᱱᱠᱷᱟᱱ ᱱᱚᱣᱟ ᱫᱚ ᱦᱩᱭᱩᱜ ᱠᱟᱱᱟ, ᱱᱚᱣᱟ ᱫᱚ ᱱᱚᱜᱼᱚᱭ ᱛᱚᱨᱟ ᱟᱡ ᱠᱟᱱᱟ᱾ ᱢᱮᱱᱠᱷᱟᱱ ᱟᱵᱚ ᱵᱚ ᱞᱟᱹᱭᱟ ᱱᱚᱣᱟ ᱫᱚ ᱡᱚ ᱫᱚ ᱟᱡ ᱠᱟᱱᱟ, ᱟᱡ ᱢᱟᱡ ᱠᱚᱫᱚ ᱵᱟᱝ ᱠᱟᱱᱟ, ᱱᱚᱣᱟ ᱫᱚ ᱟᱡ ᱠᱟᱱᱟ᱾ ᱵᱟᱝ ᱯᱟᱲᱦᱟᱣ ᱵᱩᱡᱷᱟᱹᱜ ᱞᱟᱹᱜᱤᱫ ᱛᱮ ᱚᱞ ᱠᱟᱫᱟᱹᱧ, ᱦᱮᱸ ᱥᱮ, ᱱᱚᱣᱟ ᱫᱚ ᱟᱡ ᱠᱟᱱᱟ᱾ ᱮᱱᱠᱷᱟᱱ ᱫᱚ ᱟᱡ ᱦᱩᱭᱱᱟ, ᱟ ᱦᱩᱭᱱᱟ, ᱮᱱᱠᱷᱟᱱ ᱫᱚ ᱦᱩᱭᱱᱟ ᱡᱟ, ᱚᱞ ᱨᱮᱫᱚ ᱞᱚ, ᱟᱠᱟᱨ ᱨᱮᱫᱚ ᱟ, ᱱᱚᱝᱠᱟ ᱜᱮ ᱡᱟᱞᱟ᱾ ᱮᱱᱠᱷᱟᱱ ᱫᱚ ᱱᱚᱝᱠᱟ ᱟᱹᱰᱤ ᱜᱟᱱ ᱥᱟᱵᱟᱫ ᱵᱮᱱᱟᱣ ᱜᱟᱱᱚᱜᱼᱟ, ᱵᱮᱱᱟᱣ ᱟᱵᱚᱱ, ᱦᱮᱸ ᱥᱮ᱾ ᱛᱚᱵᱮ ᱪᱚᱞᱚ, ᱛᱚᱵᱮ ᱤᱱᱟᱹ ᱫᱚ ᱛᱮᱦᱮᱧ ᱫᱚ ᱤᱱᱟᱹ ᱤᱠᱟᱹ ᱠᱟᱜᱼᱟ ᱵᱚᱱ᱾ ᱚᱱᱟ ᱞᱟᱦᱟᱨᱮ ᱟᱯᱮ ᱱᱚᱣᱟ ᱠᱚᱢᱮᱱᱴ ᱫᱟᱨᱟᱭ ᱵᱟᱲᱟᱭ ᱦᱚᱪᱚᱧ ᱯᱮ᱾ ᱢᱤᱫᱴᱟᱝ ᱴᱟᱥᱠ ᱤᱧ ᱮᱢᱟ ᱵᱚᱱ ᱠᱟᱱᱟ, ᱡᱮᱢᱚᱱ ᱟᱵᱚ ᱵᱚ ᱚᱞᱟ ᱢᱮᱨᱚᱢ, ᱦᱮᱸ ᱥᱮ᱾ ᱱᱚᱜᱼᱚᱭ ᱱᱚᱣᱟ ᱟᱯᱮ ᱠᱚᱢᱮᱱᱴ ᱫᱟᱨᱟᱭ ᱛᱮ ᱵᱟᱲᱟᱭ ᱦᱚᱪᱚᱧ ᱛᱟᱵᱚᱱ ᱯᱮ, ᱱᱚᱣᱟ ᱢᱮᱨᱚᱢ ᱚᱠᱟ ᱞᱮᱠᱟ ᱚᱞᱚᱜᱼᱟ, ᱟᱨ ᱢᱤᱫᱴᱟᱝ ᱫᱮᱨᱮᱧ, ᱦᱮᱸ ᱥᱮ᱾ ᱱᱚᱣᱟ ᱚᱞ ᱪᱤᱠᱤ ᱛᱮ ᱟᱯᱮ ᱚᱞ ᱛᱟᱵᱚᱱ ᱯᱮ ᱟᱨ ᱤᱧ ᱠᱚᱢᱮᱱᱴ ᱫᱟᱨᱟᱭ ᱛᱮ ᱵᱟᱲᱟᱭ ᱦᱚᱪᱚᱧ ᱯᱮ, ᱦᱮᱸ ᱥᱮ᱾ ᱱᱚᱣᱟ ᱫᱚ ᱟᱯᱮ ᱞᱟᱹᱜᱤᱫ ᱠᱟᱹᱢᱤ ᱠᱟᱱᱟ᱾ ᱛᱚᱵᱮ ᱛᱮᱦᱮᱧ ᱫᱚ ᱤᱠᱟᱹ ᱠᱟᱜᱼᱟ ᱵᱚᱱ᱾ ᱛᱚᱵᱮ ᱫᱚᱦᱲᱟ ᱛᱮ ᱡᱚᱛᱚ ᱠᱚ ᱡᱚᱦᱟᱨ, ᱦᱤᱨᱞᱟᱹ ᱢᱟᱨᱟᱝ ᱵᱩᱨᱩ᱾ ᱱᱮᱠᱥᱴ ᱵᱷᱤᱰᱤᱭᱳ ᱨᱮᱵᱚᱱ ᱧᱟᱯᱟᱢᱟ᱾ ᱛᱮᱦᱮᱧ ᱫᱚ ᱱᱤᱭᱟᱹ ᱵᱷᱤᱰᱤᱭᱳ ᱱᱚᱰᱮ ᱜᱮᱵᱚᱱ ᱠᱮᱪᱮᱫ ᱠᱟᱜᱼᱟ᱾ ᱫᱚᱦᱲᱟ ᱛᱮ ᱡᱚᱦᱟᱨ᱾